ᱜᱚᱲᱚ ᱞᱮᱱᱟ ᱱᱚᱣᱟ ᱠᱟᱹᱢᱤ ᱠᱚᱨᱮ, ᱩᱱᱠᱩ ᱱᱤᱛᱚᱜ ᱠᱚ ᱵᱚᱸᱜᱟ ᱛᱟᱞᱟᱭᱮᱱᱟ᱾ हाँ सर, आपका नाम क्या हुआ? मेरा नाम सनातन चौड़े हुआ। आप लोग कहाँ से आए हैं? हम लोग गांधी प्रखंड से आए हैं, गिरिडीह से। आज हम लोग इसलिए यहाँ हम लोग को आना पड़ा कि लुगू बुरु घंटा बाड़ी में एक डीवीसी 1500 मेगावाट प्लांट खोलने जा रही है, जिसमें से सभी आदिवासियों ने, हम सब ने एक महाजुटान का आगाज किया था कि यहाँ पर यह प्रोजेक्ट खोलने से हम लोग का जो धार्मिक संस्था का केंद्र है, उस पर काफ़ी क्षति पहुँचेगी। इसलिए हम लोग अभी यहाँ पर महाजुटान हम लोग किए हैं और यह सरकार को इस चैनल के माध्यम से हम लोग आगाह करना चाहते हैं, इसको अविलंब इस डीवीसी पावर प्लांट को बंद कराया जाए और अन्यथा नहीं करेगी सरकार तो इसके लिए हम लोग सड़क से लेकर के सदन तक आंदोलन करने के लिए बाध्य हो जाएंगे। और आपके अनुमान में यहाँ आप कितने आदमी जमा हुए हैं अभी? हम लोग गांडे से लगभग 400 से 500 के बीच में हम लोग आए हैं। जी। और यहाँ लगभग कितने के ये में है जनसंख्या? यहाँ अभी देखने में 1.5 लाख के आसपास में जमा हुई है। ठीक है, आपसे बात करके बहुत अच्छा लगा। ᱦᱟᱸᱰᱮ ᱞᱳᱠᱥᱚᱵᱷᱟ ᱨᱮ ᱨᱟᱠᱟᱵ ᱞᱮᱫᱟᱭ ᱡᱮ ᱱᱚᱣᱟ ᱦᱟᱭᱰᱮᱞ ᱯᱞᱟᱱᱴ ᱡᱮ ᱯᱨᱚᱥᱛᱟᱵᱤᱛ ᱢᱮᱱᱟᱜᱼᱟ, ᱚᱱᱟ ᱫᱚ ᱛᱤᱥ ᱠᱷᱚᱱ ᱠᱟᱹᱢᱤ ᱯᱮ ᱮᱦᱚᱵᱟ? ᱵᱩᱡᱽ ᱯᱮ, ᱱᱚᱜᱼᱚᱭ ᱱᱚᱝᱠᱟᱱ ᱟᱵᱚ ᱥᱟᱝᱥᱚᱫ ᱠᱚᱵᱚᱱ ᱪᱩᱱᱟᱣ ᱠᱚᱣᱟ, ᱱᱩᱠᱩ ᱫᱤᱠᱩ ᱠᱚ, ᱱᱩᱠᱩ ᱢᱟᱦᱛᱚ ᱠᱚ᱾ ᱩᱱᱤ ᱢᱟᱦᱛᱚ ᱛᱟᱦᱮᱸ ᱞᱮᱱᱟ, ᱚᱱᱟ ᱛᱮᱜᱮ ᱚᱱᱟ ᱠᱟᱛᱷᱟᱭ ᱨᱟᱠᱟᱵ ᱠᱮᱫᱟ᱾ ᱟᱨ ᱱᱚᱰᱮ ᱱᱚᱣᱟ ᱠᱟᱹᱢᱤ ᱦᱚᱪᱚᱭᱮᱫᱟ, ᱱᱚᱣᱟ ᱰᱤᱵᱤᱥᱤ ᱨᱮᱱᱟᱜ ᱯᱞᱟᱱᱴ ᱵᱮᱱᱟᱣ ᱦᱚᱪᱚᱭᱮᱫᱟ᱾ ᱚᱱᱟ ᱫᱚ ᱮᱠᱢᱟᱛᱨᱚ ᱩᱱᱠᱩᱣᱟᱜ ᱠᱟᱱ ᱛᱟᱠᱚ ᱜᱮᱭᱟ, ᱩᱱᱠᱩᱣᱟᱜ ᱥᱟᱡᱤᱥ ᱠᱟᱱ ᱛᱟᱠᱚᱣᱟ, ᱱᱩᱠᱩ ᱢᱟᱦᱛᱚ ᱠᱚᱣᱟᱜ ᱥᱟᱡᱤᱥ ᱠᱟᱱ ᱛᱟᱠᱚᱣᱟ᱾ ᱩᱱᱠᱩ ᱟᱵᱚ ᱥᱚᱵᱥᱮ ᱯᱟᱦᱞᱮ ᱛᱚ ᱟᱨᱟᱠᱥᱚᱱ ᱦᱟᱛᱟᱣ ᱞᱟᱹᱜᱤᱫ ᱛᱤᱱᱟᱹᱜ ᱠᱚ ᱡᱩᱞᱩᱢ ᱟᱠᱟᱫᱟ, ᱟᱵᱚᱣᱟᱜ ᱛᱷᱟᱹᱨᱤ ᱫᱟᱠᱟ ᱨᱮᱡ ᱞᱟᱹᱜᱤᱫ ᱛᱤᱱᱟᱹᱜ ᱠᱚ ᱡᱩᱞᱩᱢ ᱟᱠᱟᱫᱟ᱾ ᱟᱨ ᱚᱱᱠᱟ ᱜᱮ ᱟᱜᱟᱨ ᱟᱵᱚ ᱩᱱᱠᱩ ᱱᱚᱝᱠᱟ ᱜᱮᱵᱚᱱ ᱵᱟᱹᱜᱤ ᱟᱠᱚᱣᱟ, ᱛᱚ ᱥᱟᱱᱟᱢᱟᱜ ᱠᱚ ᱨᱮᱡ ᱪᱟᱵᱟ ᱵᱚᱱᱟ᱾ ᱚᱱᱟᱛᱮ ᱱᱤᱛᱚᱜ ᱛᱷᱚᱲᱟ ᱜᱟᱱ ᱛᱤᱸᱜᱩᱱ ᱯᱮ, ᱟᱞᱚ ᱯᱮ ᱪᱟᱞᱟᱜᱼᱟ, ᱟᱞᱚ ᱯᱮ ᱟᱥᱠᱮᱛᱚᱜᱼᱟ᱾ ᱱᱚᱰᱮ ᱫᱚᱢᱮ ᱫᱷᱚᱨᱚᱢ ᱫᱚᱨᱚᱫᱤᱭᱟᱹ, ᱫᱚᱢᱮ ᱜᱟᱹᱠᱷᱩᱲᱤᱭᱟᱹ ᱠᱚ ᱦᱮᱡ ᱥᱮᱴᱮᱨ ᱟᱠᱟᱱᱟ᱾ ᱥᱟᱱᱟᱢ ᱠᱚ ᱤᱱᱟᱹ ᱥᱟᱺᱜᱤᱧ ᱥᱟᱺᱜᱤᱧ ᱠᱷᱚᱱ ᱜᱚᱴᱟ ᱫᱤᱥᱚᱢ ᱨᱮᱱ, ᱵᱷᱟᱨᱚᱛ ᱡᱟᱠᱟᱛ ᱨᱮᱱ ᱠᱚ ᱦᱮᱡ ᱟᱠᱟᱱᱟ᱾ ᱩᱱᱠᱩᱣᱟᱜ ᱛᱷᱚᱲᱟ ᱛᱷᱚᱲᱟ ᱠᱟᱛᱷᱟ ᱟᱸᱡᱚᱢ ᱯᱮ᱾ ᱦᱮᱡ ᱟᱠᱟᱱᱟ ᱵᱚᱱ, ᱛᱚ ᱩᱱᱠᱩᱣᱟᱜ ᱡᱮ ᱨᱟᱜᱟ ᱦᱮᱱᱟᱜᱼᱟ, ᱚᱱᱟ ᱵᱚᱱ ᱟᱸᱡᱚᱢ ᱞᱟᱹᱜᱤᱫᱼᱟ᱾ ᱩᱥᱠᱮ ᱵᱟᱫ ᱜᱮᱵᱚᱱ ᱪᱟᱞᱟᱜᱼᱟ᱾ ᱟᱨ 1-2 ᱜᱷᱚᱱᱴᱟ ᱨᱮᱱᱟᱜ ᱯᱨᱳᱜᱨᱟᱢ ᱠᱟᱱᱟ, ᱚᱱᱟ ᱟᱸᱡᱚᱢ ᱠᱟᱛᱮ ᱱᱚᱰᱮ ᱫᱚᱵᱚᱱ ᱦᱮᱡ ᱟᱠᱟᱱᱟ ᱞᱩᱜᱩ ᱵᱩᱨᱩ ᱵᱟᱧᱪᱟᱣ ᱞᱟᱹᱜᱤᱫ᱾ ᱛᱚ ᱪᱤᱠᱟᱹ ᱠᱟᱭᱮ ᱠᱤ ᱥᱚᱧᱪᱟᱞᱚᱱ ᱜᱚᱢᱠᱮ ᱢᱟᱛᱨᱚ 3 ᱢᱤᱱᱤᱴ ᱨᱮ ᱥᱚᱢᱚᱭ ᱮᱢᱟᱫᱤᱧ ᱛᱟᱦᱮᱱᱟ, ᱚᱱᱟ ᱠᱷᱚᱱ ᱡᱟᱫᱟ ᱜᱤᱧ ᱨᱚᱲ ᱠᱮᱫᱟ᱾ ᱠᱟᱭᱮ ᱠᱤ 3 ᱢᱤᱱᱤᱴ, ᱮᱱᱟᱝ ᱠᱷᱚᱱ ᱫᱚ ᱠᱷᱟᱹᱞᱤ ᱵᱟᱵᱟ ᱦᱚᱲ ᱜᱮᱯᱮ ᱨᱚᱲ ᱮᱫᱟ ᱟᱨ ᱩᱱᱠᱩ ᱜᱮ ᱫᱚᱢᱮ ᱫᱚᱢᱮ ᱥᱚᱢᱚᱭ ᱠᱚ ᱦᱟᱛᱟᱣ ᱠᱟᱫᱟ᱾ ᱛᱚ ᱟᱞᱮ ᱪᱮᱫ ᱞᱮᱰᱤᱡ ᱠᱚᱫᱚ ᱥᱚᱢᱚᱭ ᱵᱟᱝ ᱞᱮ ᱦᱟᱛᱟᱣᱟ? ᱟᱞᱮ ᱦᱚᱸᱞᱮ ᱦᱟᱛᱟᱣᱟ ᱟᱨ ᱰᱷᱮᱨ ᱜᱮᱞᱮ ᱨᱚᱲᱟ, ᱞᱮᱠᱤᱱ ᱱᱚᱰᱮ ᱟᱨᱚ ᱦᱮᱱᱟᱜ ᱠᱚᱣᱟ, ᱩᱱᱠᱩᱣᱟᱜ ᱠᱟᱛᱷᱟ ᱦᱚᱸᱵᱚᱱ ᱟᱸᱡᱚᱢᱟ᱾ ᱟᱫᱚ ᱤᱱᱟᱹ ᱢᱮᱱ ᱠᱟᱛᱮ ᱜᱮ ᱟᱹᱞᱤᱧ ᱥᱟᱱᱟᱢ ᱠᱚ ᱦᱩᱞ ᱡᱚᱦᱟᱨ, ᱡᱚᱦᱟᱨ᱾ ᱯᱷᱩᱞᱳ ᱡᱷᱟᱱᱳ ᱡᱚᱭ ᱵᱷᱤᱢ! ᱯᱷᱩᱞᱳ ᱡᱷᱟᱱᱳ ᱡᱚᱭ ᱵᱷᱤᱢ! ᱟᱹᱰᱤ ᱱᱟᱯᱟᱭ ᱠᱟᱛᱷᱟ, ᱟᱹᱰᱤ ᱠᱷᱟᱴᱚ ᱛᱮᱠᱤᱱ ᱫᱚᱦᱚ ᱠᱮᱫᱟ ᱢᱟᱹᱱᱤᱡ ᱥᱩᱱᱤᱛᱟ ᱴᱩᱰᱩ ᱛᱤᱠᱤᱱ, ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱫᱚ ᱟᱹᱰᱤ ᱟᱭᱢᱟ ᱥᱟᱺᱜᱤᱧ ᱥᱟᱺᱜᱤᱧ ᱠᱷᱚᱱ ᱵᱚ ᱦᱮᱡ ᱟᱠᱟᱱᱟ᱾ ᱠᱟᱹᱴᱤᱡ ᱱᱤᱛᱚᱜ ᱫᱚ ᱟᱹᱰᱤ ᱥᱟᱺᱜᱤᱧ ᱞᱤᱧ ᱪᱟᱞᱟᱜᱼᱟ, ᱥᱟᱱᱛᱷᱟᱞ ᱯᱟᱨᱜᱟᱱᱟ᱾ ᱥᱟᱱᱛᱷᱟᱞ ᱯᱟᱨᱜᱟᱱᱟ ᱠᱷᱚᱱᱟᱜ ᱠᱤᱱ ᱦᱮᱡ ᱟᱠᱟᱱ ᱵᱟᱹᱵᱩ ᱢᱩᱠᱮᱥ ᱟᱨ DX ᱴᱩᱰᱩ᱾ ᱦᱤᱡᱩᱜ ᱵᱤᱱ ᱫᱮᱞᱟ, ᱟᱨ DX ᱱᱚᱰᱮ ᱪᱮᱫ ᱞᱮᱠᱟ ᱠᱟᱛᱮ ᱦᱟᱭᱰᱟᱞ ᱯᱟᱣᱟᱨ ᱯᱞᱟᱱᱴ ᱵᱤᱱ ᱩᱰᱟᱹᱣᱟ᱾ ᱦᱤᱡᱩᱜ ᱵᱤᱱ ᱟᱹᱰᱤ ᱠᱷᱟᱴᱚ ᱢᱟᱪᱷᱟᱛᱮ᱾ ᱟᱨ ᱟᱹᱰᱤ ᱠᱚᱢ ᱥᱚᱢᱚᱭ ᱨᱮ ᱠᱟᱛᱷᱟ ᱫᱚᱦᱚᱭ ᱨᱮᱭᱟᱜ ᱢᱮᱱᱟᱜᱼᱟ, ᱚᱱᱟᱛᱮ ᱢᱚᱴᱟ ᱠᱟᱛᱷᱟ ᱨᱮ ᱱᱤᱭᱟᱹ ᱜᱮᱵᱚᱱ ᱢᱮᱱᱟ, ᱡᱟᱦᱟᱸ ᱫᱚ ᱡᱟᱦᱟᱱᱟᱜ ᱜᱮ ᱦᱩᱭᱩᱜᱼᱟ, ᱞᱩᱜᱩ ᱵᱩᱨᱩ ᱜᱷᱟᱱᱴᱟ ᱵᱟᱲᱤ ᱟᱵᱚᱣᱟᱜ ᱫᱷᱚᱨᱚᱢ ᱜᱟᱲ ᱠᱟᱱᱟ, ᱱᱚᱰᱮ ᱯᱟᱣᱟᱨ ᱯᱞᱟᱱᱴ ᱵᱟᱝ ᱞᱟᱜᱟᱜᱼᱟ᱾ ᱟᱨ ᱱᱚᱣᱟ ᱞᱟᱹᱜᱤᱫ ᱫᱚ ᱛᱤᱦᱤᱧ ᱫᱚ ᱡᱮᱞᱮᱠᱟ ᱵᱚᱱ ᱦᱮᱡ ᱟᱠᱟᱱᱟ, ᱱᱚᱣᱟ ᱠᱷᱚᱱ ᱵᱟᱹᱲᱛᱤ ᱵᱚᱱ ᱦᱤᱡᱩᱜᱼᱟ᱾ ᱮᱱ ᱨᱮᱦᱚᱸ ᱱᱚᱣᱟ ᱞᱟᱜᱟᱣ ᱞᱮᱱᱠᱷᱟᱱ ᱟᱵᱚᱣᱟᱜ ᱡᱟᱦᱟᱸ ᱫᱷᱚᱨᱚᱢ ᱵᱤᱱᱟᱥ ᱞᱟᱹᱜᱤᱫ ᱛᱤᱦᱤᱧ ᱟᱭᱢᱟ ᱞᱮᱠᱟᱱᱟᱜ ᱠᱟᱛᱷᱟ ᱵᱚᱞᱮ ᱠᱚ ᱞᱟᱦᱟ ᱛᱮᱦᱚᱸ ᱠᱚ ᱨᱚᱲ ᱠᱮᱫᱟ᱾ ᱥᱚᱢᱚᱭ ᱠᱷᱟᱴᱚᱭ ᱞᱟᱹᱜᱤᱫ ᱱᱤᱭᱟᱹ ᱠᱚ ᱠᱟᱛᱷᱟ ᱠᱚ ᱤᱧ ᱥᱮᱫ ᱠᱷᱚᱱ ᱢᱮᱱ ᱠᱟᱛᱮ ᱡᱚᱛᱚ ᱜᱮ ᱡᱚᱦᱟᱨ, ᱫᱷᱚᱱᱭᱚᱵᱟᱫ᱾ Audio Jungle.